ᱧᱮᱞ ᱫᱟᱲᱮᱭᱟᱭ ᱠᱟᱱᱟ ᱵᱚᱱ, ᱛᱮᱦᱮᱧ ᱫᱚ ᱟᱞᱮ ᱫᱚ ᱟᱹᱞᱩ ᱞᱟᱞᱮ ᱦᱮᱡ ᱠᱟᱱᱟ ᱵᱟᱲᱜᱮ ᱨᱮ᱾ ᱟᱞᱮᱨᱮᱱ ᱢᱚᱱᱳᱡᱽ ᱵᱟᱹᱵᱩ ᱞᱟᱞᱟ ᱠᱟᱱᱟᱭ᱾ ᱟᱹᱰᱤ ᱠᱩᱥᱤ ᱟᱹᱭᱠᱟᱹᱣ ᱫᱟ, ᱦᱟᱱᱮ ᱟᱹᱞᱩ ᱠᱚᱫᱚᱭ ᱞᱟ ᱠᱮᱪᱮᱫ ᱫᱟ, ᱪᱮᱫ ᱞᱮᱠᱟᱭ ᱞᱟᱭ ᱫᱟᱭ᱾ ᱟᱨ ᱮᱴᱟᱜ ᱥᱮᱫ ᱠᱷᱚᱡ ᱞᱟᱭ ᱫᱟ ᱱᱩᱭ ᱫᱚ, ᱧᱮᱞ ᱫᱟᱲᱮᱭᱟᱭ ᱠᱟᱱᱟ ᱵᱚᱱ᱾ ᱚᱱᱛᱮ ᱫᱚ ᱦᱟᱥᱟ ᱞᱟᱛᱟᱨᱚᱜᱼᱟ᱾ ᱚᱠᱟ ᱥᱮᱫ ᱦᱟᱥᱟ ᱞᱟᱛᱟᱨᱚᱜᱼᱟ? ᱟᱫᱚ ᱚᱱᱠᱟᱛᱮ ᱚᱱᱟ ᱯᱤᱸᱰᱷᱟᱹ ᱨᱮ ᱞᱮᱵᱮᱫ ᱠᱟᱛᱮᱢ ᱞᱟᱭᱟ, ᱟᱹᱞᱩ ᱢᱟᱢ ᱞᱟ ᱤᱭᱟᱹᱭᱮᱫ ᱠᱷᱟᱱᱮᱢ᱾ ᱩᱞᱴᱟᱹ ᱛᱮ ᱞᱟ ᱦᱚᱪᱚᱭᱤᱧᱟᱹ᱾ ᱱᱚᱝᱠᱟ? ᱚᱠᱚ ᱵᱟᱲᱟᱭ᱾ ᱮᱠᱟᱞᱛᱮ ᱞᱟ ᱜᱮ ᱵᱟᱭ ᱡᱩᱛᱩᱜ ᱠᱟᱱᱟ, ᱚᱠᱟ ᱞᱮᱠᱟᱭ ᱞᱟᱭ ᱫᱟ, ᱧᱮᱞᱮ ᱠᱟᱱᱟ ᱵᱚᱱ᱾ ᱟᱞᱮ ᱢᱮᱱ ᱠᱟᱣᱫᱮᱭᱟ, ᱟᱹᱞᱩᱭ ᱞᱟᱭᱮᱫ ᱠᱟᱱ ᱛᱟᱞᱮᱭᱟ, ᱚᱠᱟ ᱞᱮᱠᱟᱭ ᱞᱟᱭ ᱫᱟ, ᱩᱞᱴᱟᱹ ᱩᱞᱴᱟᱹᱭ ᱞᱟᱭ ᱫᱟ᱾ ᱚᱱᱠᱟ ᱵᱟᱝ, ᱚᱱᱠᱟ ᱵᱟᱝ᱾ ᱮᱢᱟ, ᱞᱟᱭ ᱢᱮ, ᱞᱟᱭ ᱢᱮ, ᱞᱟᱭ ᱢᱮ᱾ ᱞᱟᱭ ᱢᱮ, ᱚᱠᱟ ᱞᱮᱠᱟᱢ ᱞᱟᱭ ᱫᱟ ᱟᱯᱮ ᱫᱤᱥᱚᱢ ᱨᱮᱱᱟᱜ ᱞᱟ᱾ ᱵᱟᱹᱧ ᱪᱤᱠᱟᱹᱭᱮᱫᱟ ᱯᱷᱮᱥᱵᱩᱠ ᱨᱮᱫᱚ᱾ ᱢᱟ, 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 ᱞᱟᱭ ᱢᱮ, ᱞᱟᱭ ᱢᱮ᱾ ᱮ ᱢᱟ, ᱞᱟᱭ ᱢᱮ, ᱚᱠᱟ ᱞᱮᱠᱟᱢ ᱞᱟᱭ ᱫᱟ ᱟᱯᱮ ᱫᱤᱥᱚᱢ ᱨᱮᱱᱟᱜ ᱞᱟ, ᱞᱟᱹᱭ ᱪᱮᱫ ᱟᱹᱧ ᱢᱮ᱾ ᱚᱱᱮ ᱚᱱᱠᱟ ᱯᱮ ᱞᱟᱭᱟ ᱟᱯᱮ ᱥᱮᱫ ᱫᱚ? ᱦᱮᱸ, ᱧᱮᱞᱮ ᱠᱟᱱᱟ ᱵᱚᱱ, ᱞᱟ ᱫᱟᱲᱮᱭᱟᱜ ᱠᱟᱱᱟᱭ᱾ ᱮᱠᱟᱞᱛᱮ ᱩᱞᱴᱟᱹ ᱛᱮ ᱞᱟᱭ ᱫᱟ, ᱟᱹᱞᱩᱭ ᱞᱟ ᱠᱮᱪᱮᱫ ᱫᱟᱭ, ᱟᱹᱞᱩ ᱦᱚᱸ ᱵᱟᱭ ᱞᱟ ᱧᱟᱢ ᱫᱟ᱾ ᱚᱱᱮ ᱧᱮᱞ ᱢᱮ, ᱧᱮᱞ ᱢᱮ, ᱧᱮᱞ ᱢᱮ, ᱵᱟᱭ ᱞᱟ ᱧᱟᱢ ᱫᱟ᱾ ᱚᱠᱟ ᱯᱤᱸᱰᱷᱟᱹ ᱨᱮ ᱞᱮᱵᱮᱫᱚᱜ ᱠᱟᱱᱟ ᱟᱨᱮ ᱞᱟᱭ ᱫᱟ, ᱧᱮᱞᱮ ᱛᱟᱞᱮ, ᱧᱮᱞ ᱫᱟᱲᱮᱭᱟᱭ ᱠᱟᱱᱟ ᱵᱚᱱ᱾ ᱧᱮᱞ ᱫᱟᱲᱮᱭᱟᱭ ᱠᱟᱱᱟ ᱵᱚᱱ, ᱛᱤᱱᱟᱹᱜ ᱠᱩᱥᱤ ᱟᱹᱭᱠᱟᱹᱣ ᱫᱟ ᱠᱮᱢᱨᱟ ᱤᱫᱤ ᱠᱟᱱᱛᱮ, ᱧᱮᱞ ᱫᱟᱲᱮᱭᱟᱭ ᱠᱟᱱᱟ ᱵᱚᱱ᱾ ᱠᱩᱰᱤ ᱟᱵᱟᱜ ᱟᱹᱧ ᱠᱟᱱᱟ, ᱧᱮᱞᱮ ᱠᱟᱱᱟ ᱵᱚᱱ᱾ ᱦᱟᱹᱱᱤ, ᱦᱟᱹᱱᱤ ᱧᱮᱞᱮ ᱠᱟᱱᱟ ᱵᱚᱱ᱾ ᱧᱮᱞ ᱫᱟᱲᱮᱭᱟᱭ ᱠᱟᱱᱟ ᱵᱚᱱ᱾ ᱮᱠᱟᱞᱛᱮ ᱨᱟᱸᱜᱟᱜ ᱠᱟᱱᱟ ᱵᱚᱞᱮ᱾